ᱜᱟᱛᱮ ᱠᱚ, ᱯᱚᱠᱮᱴ ᱯᱷᱟᱸᱠᱟ, ᱯᱚᱠᱮᱴ ᱯᱷᱟᱸᱠᱟ᱾ ᱟᱜᱟᱨ ᱟᱢ ᱴᱷᱮᱱ ᱯᱚᱭᱥᱟ ᱴᱟᱠᱟ ᱵᱟᱹᱱᱩᱜᱼᱟ, ᱟᱢᱟᱜ ᱯᱚᱠᱮᱴ ᱨᱮ ᱯᱚᱭᱥᱟ ᱴᱟᱠᱟ ᱵᱟᱹᱱᱩᱜᱼᱟ, ᱡᱟᱹᱱᱤᱡ ᱡᱮᱵᱽ ᱨᱮ, ᱛᱚ ᱚᱠᱚᱭ ᱠᱩᱲᱤ ᱦᱚᱸ ᱥᱤᱫ ᱠᱟᱹᱴᱩᱵ ᱵᱟᱭ ᱩᱫᱩᱜ ᱟᱢᱟ ᱟᱨ ᱚᱠᱚᱭ ᱠᱩᱲᱤ ᱦᱚᱸ ᱵᱟᱭ ᱯᱩᱪᱷᱟᱹᱣ ᱢᱮᱭᱟ᱾ ᱛᱚ ᱟᱹᱰᱤ ᱵᱟᱹᱲᱤᱡ, ᱟᱹᱰᱤ ᱨᱳᱢᱟᱱᱴᱤᱠ ᱥᱮᱨᱮᱧ ᱠᱟᱱᱟ᱾ ᱛᱚ ᱜᱟᱛᱮ ᱠᱚ, ᱡᱟᱦᱟᱸᱭ ᱰᱟᱺᱜᱩᱣᱟᱹ ᱠᱚᱲᱟ ᱵᱷᱟᱺᱜᱩᱣᱟᱹ ᱠᱚᱲᱟ ᱠᱚ ᱦᱮᱱᱟᱜ ᱯᱮᱭᱟ, ᱦᱟᱺᱰᱤ ᱯᱟᱹᱣᱨᱟᱹ ᱠᱚᱲᱟ ᱠᱚ ᱯᱮ ᱧᱮᱞᱮᱫ ᱠᱟᱱᱟ, ᱟᱨ ᱠᱷᱟᱥ ᱠᱟᱨ ᱡᱟᱦᱟᱸᱭ ᱵᱷᱟᱺᱜᱩᱣᱟᱹ ᱠᱚᱲᱟ ᱟᱜᱟᱨ ᱠᱩᱲᱤ ᱯᱚᱴᱟᱣ ᱨᱮᱱᱟᱜ ᱯᱮ ᱠᱳᱥᱤᱥ ᱠᱟᱱᱟ, ᱩᱱᱠᱩ ᱠᱚ ᱞᱟᱹᱜᱤᱫ ᱫᱚ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱨ ᱱᱤᱭᱟᱹ ᱵᱷᱤᱰᱤᱭᱳ ᱧᱮᱞ ᱠᱟᱛᱮ ᱡᱟᱹᱨᱩᱲ ᱠᱩᱲᱤ ᱯᱮ ᱯᱚᱴᱟᱣ ᱫᱟᱲᱮᱭᱟᱠᱚᱣᱟ ᱟᱨ ᱯᱮ ᱠᱳᱥᱤᱥᱟ ᱠᱤ ᱦᱟᱨ ᱠᱟᱢᱭᱟᱵᱤ ᱯᱮ ᱧᱟᱢ ᱫᱟᱲᱮᱭᱟᱜᱼᱟ ᱱᱤᱭᱟᱹ ᱵᱷᱤᱰᱤᱭᱳ ᱧᱮᱞ ᱠᱟᱛᱮ ᱠᱷᱚᱱ᱾ ᱪᱮᱫᱟᱜ ᱥᱮ ᱚᱱᱠᱟᱱᱟᱜ ᱥᱮᱨᱮᱧ ᱠᱟᱱᱟ, ᱨᱳᱢᱟᱱᱴᱤᱠ ᱵᱟᱹᱲᱤᱭᱟ ᱢᱮᱱᱟᱜᱼᱟ, ᱡᱟᱦᱟᱸ ᱫᱚ ᱯᱚᱠᱮᱴ ᱠᱷᱚᱨᱪᱟ ᱟᱯᱮ ᱵᱟᱯᱮ ᱩᱰᱩᱝ ᱫᱟᱲᱮᱭᱟᱜ ᱠᱟᱱᱟ ᱯᱚᱭᱥᱟ ᱴᱟᱠᱟ᱾ ᱟᱜᱟᱨ ᱡᱟᱦᱟᱸᱭ ᱠᱩᱲᱤ ᱯᱚᱭᱥᱟ ᱠᱷᱟᱱ ᱠᱚ ᱫᱩᱞᱟᱹᱲᱮᱫ ᱯᱮᱭᱟ ᱟᱨ ᱯᱚᱭᱥᱟ ᱞᱟᱹᱜᱤᱫ ᱠᱚ ᱫᱩᱞᱟᱹᱲᱮᱫ ᱯᱮᱭᱟ, ᱛᱚ ᱟᱹᱰᱤ ᱛᱮᱫ ᱨᱳᱢᱟᱱᱴᱤᱠ ᱜᱮ ᱢᱮᱱᱟᱜᱼᱟ᱾ ᱛᱚ ᱚᱱᱟ ᱞᱟᱹᱜᱤᱫ ᱛᱮ ᱟᱯᱮ ᱯᱮᱦᱞᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱤᱥᱠᱮ ᱵᱟᱫ ᱤᱧ ᱞᱟᱹᱭ ᱯᱮᱭᱟ ᱠᱤ ᱪᱮᱫ ᱞᱮᱠᱟ ᱢᱮᱱᱟᱜᱼᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞ ᱠᱟᱜ ᱞᱮᱜᱮ᱾ ᱚᱲᱟᱜ ᱨᱮᱠᱚ ᱢᱤᱛᱟᱹᱧᱟ ᱪᱟᱹᱴᱩᱣᱟᱹ ᱪᱟᱹᱴᱩᱣᱟᱹ, ᱢᱚᱱᱮ ᱛᱤᱧ ᱢᱮᱱᱟ ᱪᱮᱫ ᱤᱧ ᱠᱷᱟᱹᱴᱩᱣᱟᱹᱭ᱾ ᱚᱲᱟᱜ ᱨᱮᱠᱚ ᱢᱤᱛᱟᱹᱧᱟ ᱪᱟᱹᱴᱩᱣᱟᱹ ᱪᱟᱹᱴᱩᱣᱟᱹ, ᱢᱚᱱᱮ ᱛᱤᱧ ᱢᱮᱱᱟ ᱪᱮᱫ ᱤᱧ ᱠᱷᱟᱹᱴᱩᱣᱟᱹᱭ᱾ ᱯᱚᱠᱮᱴ ᱯᱷᱟᱸᱠᱟ ᱪᱮᱫ ᱤᱧ ᱪᱤᱠᱟᱹᱭ, ᱯᱚᱠᱮᱴ ᱯᱷᱟᱸᱠᱟ ᱪᱮᱫ ᱤᱧ ᱪᱤᱠᱟᱹᱭ᱾ ᱫᱩᱞᱟᱹᱲᱤᱭᱟᱹ ᱦᱚᱸᱭ ᱡᱟᱢᱟᱭ ᱵᱟᱹᱜᱤᱭᱟᱫᱤᱧᱟ, ᱚᱱᱟ ᱛᱮᱜᱮ ᱦᱟᱺᱰᱤ ᱵᱟᱹᱴᱤ ᱨᱮᱧ ᱡᱚᱵᱮᱭᱟᱠᱟᱱᱟ᱾ ᱫᱩᱞᱟᱹᱲᱤᱭᱟᱹ ᱦᱚᱸᱭ ᱡᱟᱢᱟᱭ ᱵᱟᱹᱜᱤᱭᱟᱫᱤᱧᱟ, ᱚᱱᱟ ᱛᱮᱜᱮ ᱦᱟᱺᱰᱤ ᱵᱟᱹᱴᱤ ᱨᱮᱧ ᱡᱚᱵᱮᱭᱟᱠᱟᱱᱟ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ ᱟᱨ ᱵᱟᱹᱲᱤᱭᱟ ᱜᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱜ ᱛᱟᱵᱚᱱᱟ, ᱩᱱᱤ ᱠᱟᱱ ᱛᱟᱵᱚᱱᱟᱭ ᱢᱤᱥᱴᱟᱨ ᱢᱟᱫᱟᱱ ᱦᱟᱸᱥᱫᱟ᱾ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱟᱨ ᱦᱤᱨᱳᱭᱤᱱ ᱯᱮ ᱧᱮᱞ, ᱩᱱᱠᱤᱱ ᱫᱚ ᱠᱟᱱᱟ ᱠᱤᱱ ᱤᱞᱤᱭᱟᱥ ᱢᱟᱨᱟᱱᱰᱤ ᱟᱨ ᱥᱳᱱᱮᱞᱟ ᱦᱮᱢᱵᱨᱚᱢ᱾ ᱳᱠᱮ, ᱥᱳᱱᱤᱞᱟ ᱦᱮᱢᱵᱨᱚᱢ᱾ ᱳᱠᱮ, ᱥᱳᱱᱟᱞᱤ ᱦᱮᱢᱵᱨᱚᱢ᱾ ᱳᱠᱮ, ᱥᱳᱱᱟᱞᱤ ᱦᱮᱢᱵᱨᱚᱢ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱜ ᱛᱟᱵᱚᱱᱟ, ᱥᱴᱳᱨᱤ ᱠᱨᱤᱭᱮᱴ ᱠᱟᱜ ᱛᱟᱵᱚᱱᱟ, ᱩᱱᱤ ᱠᱟᱱ ᱛᱟᱵᱚᱱᱟᱭ ᱥᱳᱢᱱᱟᱛᱷ ᱢᱟᱨᱟᱱᱰᱤ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱱᱥ ᱞᱟᱹᱭ ᱪᱮᱫ ᱠᱚ ᱱᱤᱝᱠᱟᱹ ᱥᱮ ᱚᱱᱠᱟ ᱥᱟᱭᱤᱰ ᱰᱟᱱᱥ ᱠᱚ ᱦᱤᱞᱟᱹᱜ ᱠᱟᱱ, ᱛᱚ ᱩᱱᱤ ᱦᱚᱸ ᱠᱟᱱ ᱛᱟᱵᱚᱱᱟᱭ ᱥᱳᱢᱱᱟᱛᱷ ᱢᱟᱨᱟᱱᱰᱤ ᱜᱮ᱾ ᱳᱠᱮ, ᱥᱳ ᱱᱤᱭᱟᱹ ᱵᱷᱤᱰᱤᱭᱳ ᱨᱮ ᱡᱟᱦᱟᱸᱭ ᱠᱮᱢᱮᱨᱟ ᱠᱟᱜ ᱛᱟᱵᱚᱱᱟ, ᱩᱱᱤ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ, ᱠᱮᱢᱮᱨᱟ ᱣᱟᱞᱟ ᱥᱟᱸᱜᱟᱛ ᱟᱨ ᱥᱚᱧᱡᱩ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱜ ᱛᱟᱵᱚᱱᱟ, ᱩᱱᱤ ᱫᱚ ᱠᱟᱱ ᱛᱟᱵᱚᱱᱟᱭ ᱠᱮᱢᱮᱨᱟ ᱣᱟᱞᱟ ᱥᱟᱸᱜᱟᱛ ᱟᱨ ᱥᱚᱧᱡᱩ ᱜᱮ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱜᱮ ᱩᱱᱠᱩ ᱠᱚᱲᱟ ᱠᱚ ᱰᱟᱱᱥ ᱯᱮ ᱧᱮᱞᱮᱫ ᱠᱚᱣᱟ, ᱦᱟᱱᱛᱮ ᱱᱟᱛᱮ ᱠᱚ ᱫᱚᱱ ᱵᱟᱲᱟᱭᱮᱫ ᱠᱟᱱᱟ ᱨᱩᱢ ᱦᱟᱹᱠᱩ ᱞᱮᱠᱟ, ᱛᱚ ᱚᱱᱟ ᱫᱚ ᱠᱟᱱ ᱛᱟᱠᱚᱣᱟ ᱯᱤ ᱵᱚᱭ ᱡᱮᱴ ᱰᱟᱱᱥ ᱠᱨᱮᱣ᱾ ᱳᱠᱮ, ᱛᱚ ᱱᱤᱭᱟᱹ ᱵᱷᱤᱰᱤᱭᱳ ᱨᱮ ᱩᱱᱠᱩ ᱠᱟᱱᱟ ᱠᱚ ᱰᱟᱱᱥ ᱜᱨᱩᱯ ᱵᱟᱞᱟ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱟᱨᱦᱚᱸ ᱪᱮᱫ ᱤᱧ ᱞᱟᱹᱭ ᱯᱮᱭᱟ, ᱱᱤᱭᱟᱹ ᱛᱤᱱᱟᱹᱜ ᱛᱮᱠᱚ ᱨᱤᱞᱤᱡᱟ? ᱛᱚ ᱳᱠᱮ, ᱛᱚ ᱜᱟᱛᱮ ᱠᱚ, ᱱᱤᱭᱟᱹ ᱨᱮᱱᱟᱜ ᱡᱟᱦᱟᱸᱭ ᱞᱤᱨᱤᱠᱥ ᱭᱟᱱᱤ ᱡᱟᱦᱟᱸᱭ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱭᱟᱱᱤ ᱥᱮᱨᱮᱧ ᱚᱞ ᱞᱮᱫ ᱩᱱᱤ ᱠᱚ ᱢᱮᱛᱟᱭ ᱨᱚᱧᱡᱤᱵ ᱵᱟᱥᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱ ᱩᱱᱤ ᱫᱚ ᱠᱟᱱ ᱛᱟᱵᱚᱱᱟᱭ ᱨᱚᱧᱡᱤᱵ ᱵᱟᱥᱠᱮ ᱜᱮ᱾ ᱳᱠᱮ, ᱥᱳ ᱱᱤᱭᱟᱹ ᱫᱚ ᱠᱟᱱᱟ ᱰᱤᱡᱮ ᱚᱵᱤᱱᱟᱥ ᱢᱟᱨᱟᱱᱰᱤ ᱥᱴᱩᱰᱤᱭᱳ ᱨᱟᱭᱜᱚᱸᱡᱽ ᱠᱷᱚᱱ, ᱚᱸᱰᱮ ᱠᱚ ᱥᱮᱨᱮᱧ ᱠᱟᱫ ᱛᱟᱵᱚᱱᱟ, ᱟᱨ ᱢᱤᱭᱩᱡᱤᱠ ᱦᱚᱸ ᱰᱤᱡᱮ ᱚᱵᱤᱱᱟᱥ ᱫᱟᱫᱟ ᱜᱮ ᱢᱤᱭᱩᱡᱤᱠ ᱠᱟᱫ ᱛᱟᱵᱚᱱᱟ, ᱤᱱᱟᱹ ᱵᱟᱱᱟᱢ ᱠᱟᱫ ᱛᱟᱵᱚᱱᱟ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ, ᱵᱷᱤᱰᱤᱭᱳ ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱡᱟᱹᱨᱩᱲ ᱯᱮ ᱧᱮᱞ ᱧᱟᱢᱟ᱾ Okay, thank you so much. ᱟᱨᱮ ᱰᱤᱵᱨᱤ, ᱟᱨᱮ ᱰᱤᱵᱨᱤ, ᱟᱨᱮ ᱰᱤᱵᱨᱤ᱾ ᱚᱠᱚᱭᱮ ᱠᱩᱞᱤ ᱠᱚᱣᱟ ᱰᱤᱵᱨᱤ ᱮᱸᱜᱟ?